ᱨᱟᱹᱠᱷᱤ ᱫᱚ ᱮᱱᱛᱮ ᱟᱢ ᱟᱢᱤᱡ ᱵᱚᱭᱦᱟ ᱥᱮ ᱢᱤᱥᱨᱟᱢ ᱩᱯᱨᱩᱢ ᱮᱢ ᱞᱟᱹᱭ ᱟᱠᱚ ᱠᱟᱱᱟ ᱫᱤᱥᱚᱢ ᱦᱚᱲ, ᱡᱮ ᱵᱟᱝᱟ ᱱᱩᱭ ᱫᱚ ᱤᱧᱤᱡ ᱵᱚᱭᱦᱟ ᱠᱟᱱᱟ ᱨᱟᱹᱠᱷᱤ ᱛᱚᱞ ᱠᱟᱛᱮ᱾ ᱛᱚᱵᱮ ᱟᱢ ᱫᱤᱥᱚᱢ ᱦᱚᱲ ᱚᱱᱠᱟᱢ ᱞᱟᱹᱭ ᱫᱟᱲᱮᱭᱟᱠᱚ ᱠᱟᱱᱟ, ᱛᱟᱦᱚᱞᱮ ᱠᱷᱟᱱ ᱟᱢ ᱪᱮᱫ ᱞᱮᱠᱟᱨᱮ ᱫᱤᱥᱚᱢ ᱦᱚᱲᱮᱢ ᱞᱟᱹᱭ ᱫᱟᱲᱮᱭᱟᱠᱚᱣᱟ ᱡᱮ ᱤᱧ ᱦᱚᱸ ᱱᱚᱣᱟ ᱥᱟᱶᱛᱟ ᱨᱤᱱᱤᱡ ᱦᱚᱲ ᱠᱟᱹᱱᱟᱹᱧ ᱢᱮᱱᱛᱮ, ᱥᱟᱱᱛᱟᱲ ᱥᱟᱶᱛᱟ ᱨᱤᱱᱤᱡ ᱦᱚᱲ ᱠᱟᱹᱱᱟᱹᱧ ᱢᱮᱱᱛᱮ ᱪᱮᱫ ᱞᱮᱠᱟᱨᱮᱢ ᱞᱟᱹᱭ ᱟᱠᱚᱣᱟ? ᱚᱱᱠᱟ ᱜᱮ ᱡᱩᱫᱤ ᱟᱢ ᱞᱟᱹᱭ ᱥᱟᱱᱟᱭᱮᱫ ᱢᱮᱭᱟ, ᱛᱟᱦᱚᱞᱮ ᱠᱷᱟᱱ ᱟᱢ ᱫᱤᱥᱚᱢ ᱦᱚᱲ ᱪᱮᱫ ᱞᱮᱠᱟᱨᱮᱢ ᱞᱟᱹᱭ ᱟᱠᱚᱣᱟ ᱡᱮ ᱨᱟᱹᱠᱷᱤ ᱛᱚᱞ ᱛᱮ ᱡᱩᱫᱤ ᱤᱧ ᱨᱮᱱ ᱵᱚᱭᱦᱟ ᱢᱤᱥᱨᱟ ᱠᱚ ᱩᱯᱨᱩᱢ ᱤᱧ ᱮᱢ ᱫᱟᱲᱮᱭᱟᱠᱚ ᱠᱟᱱᱟ, ᱛᱟᱦᱚᱞᱮ ᱠᱷᱟᱱ ᱟᱢ ᱵᱟᱵᱟ ᱦᱚᱸ ᱩᱯᱨᱩᱢ ᱪᱮᱫ ᱞᱮᱠᱟᱨᱮᱢ ᱮᱢᱟ ᱠᱚᱣᱟ? ᱥᱮ ᱩᱱᱤ ᱫᱚ ᱵᱚᱦᱚᱜ ᱨᱮᱢ ᱛᱚᱞᱟᱭᱟ ᱡᱮ ᱤᱧ ᱵᱟᱵᱟ ᱠᱟᱱᱟᱭ ᱢᱮᱱᱛᱮ? ᱚᱱᱠᱟ ᱜᱮ ᱟᱢ ᱦᱚᱸ ᱡᱩᱫᱤ ᱩᱯᱨᱩᱢ ᱮᱢᱟ ᱠᱚᱣᱟᱢ, ᱦᱚᱴᱚᱜ ᱨᱮᱢ ᱛᱚᱞᱟᱭᱟ ᱡᱮ ᱵᱟᱝᱟ ᱱᱩᱭ ᱫᱚ ᱤᱧ ᱟᱭᱳ ᱠᱟᱱᱟᱭ? ᱡᱚᱛᱚ ᱠᱚ ᱡᱚᱦᱟᱨ, ᱦᱤᱨᱞᱟᱹ ᱢᱟᱨᱟᱝ ᱵᱩᱨᱩ᱾ ᱟᱨ ᱢᱤᱫᱴᱟᱝ ᱠᱷᱟᱴᱚ ᱢᱟᱪᱷᱟ ᱵᱷᱤᱰᱤᱭᱳ ᱨᱮ ᱡᱚᱛᱚ ᱠᱚ ᱟᱛᱟᱝ ᱫᱟᱨᱟᱢ᱾ ᱛᱮᱦᱮᱧ ᱢᱤᱫᱴᱟᱝ ᱵᱚᱭᱦᱟ ᱯᱷᱳᱱ ᱛᱮ ᱢᱤᱛᱟᱹᱧ ᱠᱟᱱᱟ, "ᱜᱚᱢᱠᱮ, ᱜᱚᱢᱦᱟ ᱯᱚᱨᱚᱵᱽ ᱫᱟᱨᱟᱭ ᱠᱟᱱᱟ, ᱱᱚᱣᱟ ᱤᱫᱤ ᱠᱟᱛᱮ ᱵᱷᱤᱰᱤᱭᱳ ᱵᱤᱱ ᱵᱮᱱᱟᱣ ᱞᱮᱠᱷᱟᱱ ᱟᱹᱰᱤ ᱜᱮ ᱱᱟᱯᱟᱭ ᱠᱚᱜᱼᱟ᱾" ᱟᱫᱚ ᱪᱚᱞᱚ, ᱟᱹᱰᱤ ᱟᱭᱢᱟ ᱥᱟᱨᱦᱟᱣ ᱤᱧ ᱮᱢᱟᱢ ᱠᱟᱱᱟ, ᱵᱷᱤᱰᱤᱭᱳ ᱵᱮᱱᱟᱣ ᱢᱟ ᱞᱟᱹᱠᱛᱤ ᱠᱟᱱ ᱜᱮᱭᱟ᱾ ᱟᱫᱚ ᱡᱟᱦᱟᱸ ᱟᱵᱚ ᱱᱚᱣᱟ ᱜᱚᱢᱦᱟ ᱯᱚᱨᱚᱵᱽ ᱵᱚ ᱢᱮᱱᱮᱫ ᱠᱟᱱᱟ, ᱱᱚᱣᱟ ᱫᱚ ᱟᱵᱚ ᱥᱟᱱ ᱵᱚᱸᱜᱟ ᱠᱩᱱᱟᱹᱢᱤ, ᱦᱟᱹᱨᱭᱟᱹᱲ ᱵᱚᱸᱜᱟ ᱢᱮᱱᱛᱮ ᱵᱚ ᱢᱮᱛᱟᱜ ᱠᱟᱱᱟ ᱜᱚᱢᱦᱟ ᱯᱚᱨᱚᱵᱽ᱾ ᱟᱵᱚ ᱜᱚᱢᱦᱟ ᱯᱚᱨᱚᱵᱽ ᱥᱟᱱ ᱵᱚᱸᱜᱟ ᱠᱩᱱᱟᱹᱢᱤ ᱡᱟᱦᱟᱸ 9 ᱟᱜᱚᱥᱴ ᱯᱟᱲᱟᱜ ᱠᱟᱱᱟ, ᱦᱮᱸᱥᱮ, ᱮᱱ ᱦᱤᱞᱳᱜ ᱫᱚ ᱵᱤᱥᱥᱚ ᱟᱹᱫᱤᱵᱟᱹᱥᱤ ᱫᱤᱵᱚᱥ ᱦᱚᱸ ᱠᱟᱱᱟ, ᱡᱮᱜᱮᱛ ᱡᱟᱹᱛᱤᱭᱟᱹᱨᱤ ᱢᱟᱦᱟ ᱵᱚ ᱢᱮᱱᱮᱫ ᱠᱟᱱᱟ, ᱦᱮᱸᱥᱮ᱾ ᱜᱚᱢᱦᱟ ᱯᱚᱨᱚᱵᱽ ᱥᱟᱞᱟᱜ ᱛᱮ ᱱᱚᱣᱟ ᱦᱚᱸ ᱟᱞᱚ ᱵᱚᱱ ᱦᱤᱲᱤᱧ ᱢᱟ᱾ ᱛᱚᱵᱮ ᱟᱵᱚ ᱡᱟᱦᱟᱸ ᱢᱮᱱ ᱯᱟᱨᱴ ᱨᱮᱵᱚ ᱠᱚᱱᱴᱤᱱᱤᱭᱩ ᱠᱟᱜ ᱞᱮᱜᱮ, ᱜᱚᱢᱦᱟ ᱯᱚᱨᱚᱵᱽ᱾ ᱟᱵᱚ ᱡᱟᱦᱟᱸ ᱦᱟᱲᱟᱢ ᱦᱟᱯᱲᱟᱢ ᱠᱚ ᱥᱮᱫᱟᱭ ᱥᱮᱨᱣᱟ ᱠᱟᱛᱷᱟ ᱞᱮᱠᱟᱛᱮ ᱟᱵᱚᱣᱟᱜ ᱨᱟᱭᱨᱤᱛ ᱟᱹᱨᱤᱪᱟᱹᱞᱤ ᱠᱚ ᱛᱚᱞ ᱟᱹᱜᱩ ᱟᱠᱟᱫ ᱠᱟᱛᱷᱟ ᱞᱮᱠᱟᱛᱮ, ᱦᱮᱸ ᱥᱮ, ᱡᱟᱦᱟᱸ ᱜᱚᱢᱦᱟ ᱯᱚᱨᱚᱵᱽ ᱟᱵᱚ ᱱᱤᱛᱚᱜ ᱢᱟᱱᱟᱣ ᱟᱹᱜᱩ ᱟᱠᱟᱫ ᱵᱚᱱ ᱟᱨ ᱢᱟᱱᱟᱣ ᱤᱫᱤ ᱜᱮᱭᱟ ᱵᱚᱱ ᱟᱨ ᱢᱟᱱᱟᱣᱮᱫ ᱜᱮᱭᱟ ᱵᱚᱱ, ᱱᱚᱣᱟ ᱡᱟᱦᱟᱸ ᱦᱩᱲᱩ ᱠᱚ ᱨᱚᱦᱚᱭ ᱠᱮᱫᱟ ᱵᱚᱱ, ᱦᱟᱹᱨᱭᱟᱹᱲ ᱮᱱᱟ, ᱜᱟᱹᱪᱷᱤᱭᱮᱱᱟ, ᱦᱮᱸ ᱥᱮ, ᱱᱚᱣᱟ ᱛᱤᱱᱟᱹᱝ ᱨᱚᱢᱚᱡᱽ ᱨᱟᱹᱥᱠᱟᱹ ᱜᱮ, ᱚᱱᱟ ᱠᱚ ᱠᱩᱥᱤ ᱨᱟᱹᱥᱠᱟᱹ ᱤᱫᱤ ᱠᱟᱛᱮ ᱟᱵᱚ ᱠᱟᱨᱟᱢ ᱜᱚᱸᱥᱟᱭ ᱵᱚ ᱵᱚᱸᱜᱟ ᱥᱮᱵᱟᱭᱮᱫ ᱠᱤᱱᱟ, ᱫᱮᱵᱟ ᱥᱮᱵᱟᱭᱮᱫ ᱠᱤᱱᱟ ᱠᱟᱨᱟᱢ ᱜᱚᱸᱥᱟᱭ, ᱦᱮᱸ ᱥᱮ, ᱟᱹᱜᱩᱭᱟᱵᱚᱱ, ᱟᱠᱷᱲᱟ ᱨᱮᱵᱚᱱ ᱮᱱᱮᱡᱟ, ᱥᱮᱨᱮᱧᱟᱵᱚᱱ, ᱛᱤᱱᱟᱹᱜ ᱨᱚᱢᱚᱡᱽ, ᱛᱤᱱᱟᱹᱜ ᱨᱟᱹᱥᱠᱟᱹ, ᱟᱹᱰᱤ ᱱᱟᱯᱟᱭ᱾ ᱯᱤᱴᱷᱟᱹᱭᱟᱵᱚ, ᱞᱟᱴᱷᱟᱭᱟᱵᱚ, ᱡᱚᱢᱟᱵᱚ, ᱧᱩᱭᱟᱵᱚ, ᱨᱟᱹᱥᱠᱟᱹᱭᱟᱵᱚ, ᱮᱱᱮᱡ ᱥᱮᱨᱮᱧᱟᱵᱚ, ᱥᱟᱶᱛᱮ ᱠᱟᱨᱟᱢ ᱦᱚᱸᱵᱚ ᱫᱚᱱ ᱮᱫᱟ᱾ ᱵᱷᱤᱛᱟᱹᱨ ᱚᱲᱟᱜ ᱨᱮ ᱦᱟᱲᱟᱢ ᱦᱟᱯᱲᱟᱢ ᱠᱚ ᱡᱟᱨ ᱫᱟᱯᱟᱱᱫᱟ ᱛᱟᱝ ᱦᱟᱺᱰᱤ ᱦᱚᱸᱵᱚᱱ ᱪᱚᱰᱚᱨ ᱟᱠᱚ ᱠᱟᱱᱟ, ᱦᱮᱸ ᱥᱮ᱾ ᱢᱟᱨᱟᱝ ᱵᱩᱨᱩ ᱥᱟᱶᱛᱮ ᱜᱚᱡ ᱜᱩᱨ ᱟᱠᱟᱱ ᱫᱟᱫᱟ ᱦᱟᱲᱟᱢ, ᱜᱚᱲᱚᱢ ᱦᱟᱲᱟᱢ, ᱵᱟᱵᱟ ᱯᱤᱞᱪᱩ, ᱵᱟᱵᱟ ᱯᱤᱞᱪᱩ ᱟᱭᱳ ᱠᱚᱵᱚᱱ ᱯᱮᱨᱮᱡ ᱩᱢᱟᱹᱲᱮᱫ ᱠᱚᱣᱟ, ᱥᱮ ᱡᱟᱨ ᱫᱟᱜ ᱫᱟᱯᱟᱱ ᱫᱟᱜ ᱵᱚᱱ ᱮᱢᱟ ᱠᱚ ᱠᱟᱱᱟ᱾ ᱟᱫᱚ ᱟᱵᱚ ᱫᱚ ᱱᱚᱜᱼᱚ ᱱᱚᱝᱠᱟ ᱵᱚᱱ ᱯᱟᱨᱟᱵᱚᱜ ᱠᱟᱱᱟ, ᱵᱟᱴ ᱱᱤᱛᱚᱜ ᱱᱚᱝᱠᱟ ᱠᱟᱱᱟ, ᱡᱟᱦᱟᱸ ᱱᱚᱣᱟ ᱟᱵᱚ ᱜᱚᱢᱦᱟ ᱯᱟᱨᱟᱵᱽ ᱥᱟᱞᱟᱜ ᱛᱮ ᱟᱨᱦᱚᱸ ᱪᱮᱫ ᱪᱚᱝ ᱥᱚᱲᱚ ᱵᱚᱞᱚ ᱟᱠᱟᱱᱟ᱾ ᱡᱟᱦᱟᱸ ᱨᱟᱹᱠᱷᱤ ᱵᱚ ᱢᱮᱱ ᱮᱫᱟ, ᱟᱵᱚ ᱢᱤᱫᱴᱟᱝ ᱠᱟᱛᱷᱟ ᱠᱟᱱᱦᱮᱲ ᱛᱮ ᱠᱟᱫᱟ, ᱟᱵᱚ ᱡᱟᱦᱟᱸ ᱛᱤᱥ ᱜᱮ ᱧᱮᱞ ᱟᱵᱚᱱ, ᱟᱵᱚ ᱱᱳᱴᱤᱥ ᱟᱠᱟᱫ ᱜᱮᱭᱟ ᱵᱚᱱ, ᱡᱟᱦᱟᱸ ᱠᱚ ᱡᱩᱫᱤ ᱵᱚᱱ ᱵᱟᱰᱟᱭ ᱜᱮᱭᱟ, ᱡᱚᱠᱷᱚᱱ ᱟᱵᱚ ᱵᱟᱦᱟ ᱵᱚᱱ ᱵᱚᱸᱜᱟᱜᱼᱟ, ᱚᱱᱟ ᱛᱟᱞᱟ ᱨᱮᱜᱮ ᱦᱳᱞᱤ ᱦᱚᱸ, ᱟᱵᱚ ᱵᱟᱦᱟ ᱯᱚᱨᱚᱵᱽ ᱥᱟᱶᱛᱮ ᱦᱳᱞᱤ ᱦᱚᱸᱵᱚ ᱯᱚᱨᱚᱵᱚᱜ ᱠᱟᱱᱟ, ᱦᱮᱸᱥᱮ? ᱯᱷᱮᱨ ᱡᱮᱢᱚᱱ ᱫᱟᱸᱥᱟᱭ, ᱫᱟᱸᱥᱟᱭ ᱨᱮ ᱟᱵᱚ ᱫᱟᱸᱥᱟᱭ ᱯᱚᱨᱚᱵᱽ ᱥᱟᱞᱟᱜ ᱛᱮ ᱡᱮᱢᱚᱱ ᱫᱩᱨᱜᱟᱹ ᱯᱩᱡᱟᱹ ᱥᱮᱱ ᱦᱚᱸ ᱟᱹᱰᱤ ᱦᱚᱲ ᱠᱚ ᱜᱚᱦᱚᱲᱚᱜ ᱠᱟᱱᱟ᱾ ᱚᱱᱠᱟᱜᱮ ᱟᱹᱰᱤ ᱟᱭᱢᱟ ᱢᱮᱱᱟᱜ ᱟᱠᱟᱫ, ᱢᱟᱱ ᱞᱤᱭᱟ ᱡᱩᱫᱤ ᱟᱵᱚ ᱥᱚᱦᱨᱟᱭᱚᱜ ᱠᱟᱱᱟ ᱵᱚᱱ, ᱥᱚᱦᱨᱟᱭ ᱟᱵᱚ ᱯᱟᱨᱟᱵᱽ ᱥᱟᱞᱟᱜ ᱛᱮ ᱟᱨᱦᱚᱸ ᱠᱟᱹᱞᱤ ᱯᱩᱡᱟᱹ ᱦᱚᱸᱵᱚ ᱥᱮᱞᱮᱫ ᱛᱚᱨᱟᱜ ᱠᱟᱱᱟ, ᱚᱱᱛᱮ ᱦᱚᱸᱵᱚ ᱫᱟᱹᱲᱮᱫᱼᱟ᱾ ᱚᱱᱠᱟᱜᱮ ᱟᱵᱚ ᱡᱟᱦᱟᱸ ᱱᱤᱛᱚᱜ ᱡᱟᱦᱟᱸ ᱛᱤᱱᱟᱹᱜ ᱜᱮ ᱯᱟᱨᱟᱵᱽ ᱯᱩᱱᱟᱹᱭ ᱢᱮᱱᱟᱜ ᱟᱠᱟᱫᱟ ᱟᱵᱚᱣᱟᱜ, ᱟᱵᱚ ᱛᱟᱞᱟᱨᱮ ᱟᱵᱚ ᱛᱮᱫ ᱛᱮᱜᱮ ᱟᱨ ᱵᱚ ᱥᱚᱲᱚ ᱵᱚᱞᱚ ᱟᱠᱟᱫᱟ᱾ ᱚᱱᱠᱟᱜᱮ ᱡᱮᱢᱚᱱ ᱱᱚᱜᱼᱚᱭ ᱜᱚᱢᱦᱟ ᱯᱟᱨᱟᱵᱽ, ᱟᱵᱚ ᱛᱤᱱᱟᱹᱜ ᱪᱚᱝ ᱨᱚᱢᱚᱡᱽ ᱜᱚᱢᱦᱟ ᱟᱵᱚ, ᱦᱮᱸ ᱥᱮ, ᱜᱚᱢᱦᱟ ᱯᱟᱨᱟᱵᱽ ᱟᱵᱚ, ᱢᱮᱱᱠᱷᱟᱱ ᱚᱱᱟ ᱛᱟᱞᱟᱨᱮ ᱨᱟᱹᱠᱷᱤ ᱦᱮᱡ ᱟᱠᱟᱱᱟ᱾ ᱱᱚᱣᱟ ᱨᱟᱹᱠᱷᱤ ᱧᱮᱞ ᱢᱟ, ᱟᱵᱚ ᱡᱟᱦᱟᱸ ᱨᱟᱹᱠᱷᱤ ᱠᱟᱱᱟ, ᱱᱚᱣᱟ ᱫᱚ ᱢᱤᱫ ᱦᱤᱥᱟᱹᱵ ᱛᱮ ᱟᱵᱚᱣᱟᱜ ᱫᱚ ᱵᱟᱝ ᱠᱟᱱᱟ, ᱮᱠᱟᱞ ᱜᱮ ᱵᱟᱝ ᱠᱟᱱᱟ᱾ ᱱᱚᱣᱟ ᱫᱚ ᱟᱠᱚ ᱞᱮᱠᱟᱛᱮ, ᱫᱤᱠᱩ ᱪᱷᱟᱹᱛᱤᱠ ᱞᱮᱠᱟᱛᱮ ᱟᱠᱚ ᱠᱚ ᱯᱟᱨᱟᱵᱚᱜᱼᱟ ᱟᱠᱚᱣᱟᱜ ᱞᱮᱠᱟᱛᱮ, ᱵᱟᱴ ᱟᱵᱚ ᱫᱚ ᱚᱱᱟ ᱫᱚ ᱵᱟᱝ ᱟᱯᱱᱟᱨ ᱫᱚᱨᱠᱟᱨ, ᱦᱮᱸ ᱥᱮ? ᱪᱤᱠᱟᱹᱛᱮ? ᱟᱵᱚ ᱧᱮᱞ ᱢᱟ, ᱟᱵᱚᱣᱟᱜ ᱥᱮᱫᱟᱭ ᱦᱟᱯᱲᱟᱢ ᱦᱚᱸ ᱱᱚᱣᱟ ᱵᱟᱠᱚ ᱵᱮᱵᱷᱟᱨ ᱟᱹᱜᱩ ᱠᱟᱫᱟ, ᱯᱷᱮᱨ ᱟᱵᱚ ᱱᱤᱭᱩ ᱡᱮᱱᱟᱨᱮᱥᱚᱱ ᱪᱮᱫᱟᱜ ᱵᱚ ᱵᱮᱵᱷᱟᱨ? ᱢᱮᱱᱠᱷᱟᱱ ᱱᱤᱛᱚᱜ ᱟᱵᱚ ᱵᱮᱵᱷᱟᱨ ᱨᱮᱱᱟᱜ ᱦᱚᱸ ᱠᱟᱨᱚᱱ ᱫᱚ ᱵᱟᱝ, ᱪᱮᱫᱟᱜ ᱵᱟᱝ ᱞᱟᱹᱠᱛᱤ ᱠᱟᱱᱟ, ᱪᱮᱫᱟᱜ ᱵᱟᱵᱚᱱ ᱵᱮᱵᱷᱟᱨᱟ? ᱚᱱᱟ ᱨᱮᱱᱟᱜ ᱱᱚᱣᱟ ᱦᱚᱸ ᱟᱵᱚ ᱛᱮᱫ ᱛᱮ ᱩᱯᱨᱩᱢ ᱵᱚ ᱫᱚᱦᱚᱭᱟ ᱡᱮ ᱟᱞᱮ ᱦᱚᱸ ᱟᱞᱮᱭᱟᱜ ᱵᱷᱮᱜᱟᱨ, ᱟᱞᱮ ᱡᱟᱦᱟᱸ ᱠᱟᱞᱪᱟᱨ, ᱟᱞᱮ ᱫᱚ ᱱᱚᱣᱟ ᱫᱚ ᱵᱟᱞᱮ ᱟᱯᱱᱟᱨ ᱮᱫᱟ, ᱟᱞᱮᱭᱟᱜ ᱫᱚ ᱱᱚᱣᱟ ᱠᱟᱞᱪᱟᱨ ᱨᱮᱫᱚ ᱱᱚᱣᱟ ᱨᱟᱹᱠᱷᱤ ᱠᱚᱫᱚ ᱵᱟᱹᱱᱩᱜ ᱟᱠᱟᱫᱟ, ᱦᱮᱸ ᱥᱮ? ᱢᱮᱱᱠᱷᱟᱱ ᱠᱤᱪᱷᱩ ᱦᱚᱲ ᱢᱤᱢᱤᱫᱴᱮᱱ ᱢᱮᱱᱟᱜ ᱠᱚᱣᱟ ᱡᱮ ᱠᱚ ᱨᱟᱹᱠᱷᱤ, ᱦᱮᱸ ᱥᱮ? ᱨᱟᱹᱠᱷᱤ ᱫᱚ ᱞᱟᱹᱭᱟ ᱠᱚ ᱡᱮ ᱵᱟᱝᱟ, ᱟᱞᱮ ᱫᱚ ᱨᱟᱹᱠᱷᱤ ᱛᱚᱞ ᱞᱮᱠᱷᱟᱱ ᱡᱮ ᱵᱟᱝᱟ, ᱱᱩᱭ ᱫᱚ ᱤᱧᱤᱡ ᱵᱚᱭᱦᱟ ᱠᱟᱱᱟ, ᱥᱮ ᱵᱟᱝᱟ, ᱱᱩᱭ ᱫᱚ ᱤᱧᱤᱡ ᱢᱤᱥᱨᱟ ᱠᱟᱱᱟᱭ, ᱢᱤᱫᱴᱟᱝ ᱩᱯᱨᱩᱢ ᱵᱮᱱᱟᱜᱼᱟ, ᱫᱤᱥᱚᱢ ᱦᱚᱲᱮ ᱞᱟᱹᱭ ᱟᱠᱚ ᱠᱟᱱᱟ᱾ ᱟᱪᱪᱷᱟ, ᱡᱩᱫᱤ ᱟᱢ ᱨᱟᱹᱠᱷᱤ ᱛᱚᱞ ᱛᱮ ᱟᱢ ᱟᱢᱤᱡ ᱵᱚᱭᱦᱟ ᱥᱮ ᱢᱤᱥᱨᱟᱢ ᱩᱯᱨᱩᱢ ᱮᱢ ᱞᱟᱹᱭ ᱟᱠᱚ ᱠᱟᱱᱟ ᱫᱤᱥᱚᱢ ᱦᱚᱲ ᱡᱮ ᱵᱟᱝᱟ, ᱱᱩᱭ ᱫᱚ ᱤᱧᱤᱡ ᱵᱚᱭᱦᱟ ᱠᱟᱱᱟ ᱨᱟᱹᱠᱷᱤ ᱛᱚᱞ ᱠᱟᱛᱮ, ᱛᱚᱵᱮ ᱟᱢ ᱫᱤᱥᱚᱢ ᱦᱚᱲ ᱚᱱᱠᱟᱢ ᱞᱟᱹᱭ ᱫᱟᱲᱮᱭᱟᱠᱚ ᱠᱟᱱᱟ, ᱛᱟᱦᱚᱞᱮ ᱠᱷᱟᱱ ᱟᱢ ᱪᱮᱫ ᱞᱮᱠᱟᱨᱮ ᱫᱤᱥᱚᱢ ᱦᱚᱲᱮᱢ ᱞᱟᱹᱭ ᱫᱟᱲᱮᱭᱟᱠᱚᱣᱟ ᱡᱮ ᱤᱧ ᱦᱚᱸ ᱱᱚᱣᱟ ᱥᱟᱶᱛᱟ ᱨᱤᱱᱤᱡ ᱦᱚᱲ ᱠᱟᱹᱱᱟᱹᱧ ᱢᱮᱱᱛᱮ, ᱥᱟᱱᱛᱟᱲ ᱥᱟᱶᱛᱟ ᱨᱤᱱᱤᱡ ᱦᱚᱲ ᱠᱟᱹᱱᱟᱹᱧ ᱢᱮᱱᱛᱮ ᱪᱮᱫ ᱞᱮᱠᱟᱨᱮᱢ ᱞᱟᱹᱭ ᱟᱠᱚᱣᱟ? ᱚᱱᱠᱟᱜᱮ ᱡᱩᱫᱤ ᱟᱢ ᱞᱟᱹᱭ ᱥᱟᱱᱟᱭᱮᱫ ᱢᱮᱭᱟ, ᱛᱟᱦᱚᱞᱮ ᱠᱷᱟᱱ ᱟᱢ ᱫᱤᱥᱚᱢ ᱦᱚᱲ ᱪᱮᱫ ᱞᱮᱠᱟᱨᱮᱢ ᱞᱟᱹᱭ ᱟᱠᱚᱣᱟ ᱡᱮ ᱨᱟᱹᱠᱷᱤ ᱛᱚᱞ ᱛᱮ ᱡᱩᱫᱤ ᱤᱧ ᱨᱮᱱ ᱵᱚᱭᱦᱟ ᱢᱤᱥᱨᱟ ᱠᱚ ᱩᱯᱨᱩᱢᱤᱧ ᱮᱢ ᱫᱟᱲᱮᱭᱟᱠᱚ ᱠᱟᱱᱟ, ᱛᱟᱦᱚᱞᱮ ᱠᱷᱟᱱ ᱟᱢ ᱵᱟᱵᱟ ᱩᱯᱨᱩᱢ ᱪᱮᱫ ᱞᱮᱠᱟᱨᱮᱢ ᱮᱢᱟ ᱠᱚᱣᱟ? ᱡᱮ ᱩᱱᱤ ᱫᱚ ᱵᱚᱦᱚᱜ ᱨᱮᱢ ᱛᱚᱞᱟᱭᱟ ᱡᱮ ᱤᱧ ᱵᱟᱵᱟ ᱠᱟᱱᱟᱭ ᱢᱮᱱᱛᱮ? ᱚᱱᱠᱟᱜᱮ ᱟᱢ ᱦᱚᱸ ᱡᱩᱫᱤ ᱩᱯᱨᱩᱢ ᱮᱢᱟ ᱠᱚᱣᱟᱢ, ᱦᱚᱴᱚᱜ ᱨᱮᱢ ᱛᱚᱞᱟᱭᱟ ᱡᱮ ᱵᱟᱝᱟ ᱱᱩᱭ ᱫᱚ ᱤᱧ ᱟᱭᱳ ᱠᱟᱱᱟᱭ? ᱟᱢ ᱫᱤᱥᱚᱢ ᱦᱚᱲ ᱦᱚᱸ ᱵᱟᱝ ᱞᱟᱹᱭ ᱦᱩᱭᱩᱜ ᱛᱟᱢᱟ ᱡᱮ ᱩᱱᱤ ᱢᱤᱥᱨᱟ ᱠᱟᱱᱟᱭ, ᱥᱮ ᱟᱢ ᱫᱤᱥᱚᱢ ᱦᱚᱲ ᱦᱚᱸ ᱵᱟᱝ ᱞᱟᱹᱭ ᱦᱩᱭᱩᱜ ᱛᱟᱢᱟ ᱡᱮ ᱤᱧ ᱫᱚ ᱱᱚᱣᱟ ᱥᱟᱶᱛᱟ ᱨᱤᱱᱤᱡ ᱦᱚᱲ ᱠᱟᱹᱱᱟᱹᱧ, ᱚᱴᱳᱢᱮᱴᱤᱠ ᱟᱢᱟᱜ ᱠᱟᱹᱢᱤ ᱛᱮᱜᱮ ᱟᱢ ᱛᱮᱜᱮᱢ ᱞᱟᱹᱭᱚᱜᱼᱟ ᱡᱮ ᱵᱟᱝ, ᱤᱧ ᱫᱚ ᱥᱟᱶᱛᱟ ᱨᱤᱱᱤᱡ ᱦᱚᱲ ᱠᱟᱹᱱᱟᱹᱧ᱾ ᱟᱢᱟᱜ ᱚᱠᱛᱚ ᱨᱮ ᱵᱟᱦᱟ ᱵᱚᱸᱜᱟ ᱢᱮᱱᱟᱜ ᱟᱠᱟᱫᱟ, ᱟᱢᱟᱜ ᱡᱟᱦᱟᱸ ᱯᱟᱨᱟᱵᱽ ᱯᱩᱱᱟᱹᱭ ᱢᱮᱱᱟᱜ ᱟᱠᱟᱫᱟ, ᱟᱢᱟᱜ ᱡᱟᱦᱟᱸ ᱞᱟᱭᱼᱞᱟᱠᱪᱟᱨ ᱟᱹᱨᱤᱪᱟᱹᱞᱤ ᱢᱮᱱᱟᱜ ᱟᱠᱟᱫᱟ, ᱟᱢ ᱚᱱᱟ ᱯᱟᱸᱡᱟᱭ ᱢᱮ᱾ ᱚᱴᱳᱢᱮᱴᱤᱠ ᱟᱢ ᱫᱚ ᱫᱤᱥᱚᱢ ᱦᱚᱲ ᱫᱚ ᱞᱟᱹᱞᱟᱹᱭ ᱦᱚᱸ ᱵᱟᱝ ᱦᱩᱭ ᱟᱢᱟ ᱡᱮ ᱵᱟᱝ ᱤᱧ ᱥᱟᱱᱛᱟᱲ ᱥᱟᱶᱛᱟ ᱥᱮ ᱱᱚᱣᱟ ᱥᱟᱶᱛᱟ ᱨᱤᱱᱤᱡ ᱦᱚᱲ ᱠᱟᱹᱱᱟᱹᱧ᱾ ᱚᱴᱳᱢᱮᱴᱤᱠ ᱟᱢᱟᱜ ᱠᱟᱹᱢᱤ, ᱟᱢᱟᱜ ᱠᱟᱞᱪᱟᱨ, ᱟᱢ ᱛᱮᱜᱮ ᱫᱤᱥᱚᱢ ᱦᱚᱲᱮᱢ ᱞᱟᱹᱭ ᱫᱟᱲᱮᱭᱟᱠᱚᱣᱟ, ᱦᱮᱸ ᱥᱮ? ᱟᱵᱚ ᱱᱚᱣᱟ ᱨᱟᱹᱠᱷᱤ, ᱡᱟᱦᱟᱸ ᱵᱟᱹᱧ ᱢᱮᱱ ᱠᱮᱫᱟ, ᱚᱱᱮ ᱡᱮᱢᱚᱱ ᱟᱢ ᱡᱩᱫᱤ ᱞᱟᱹᱭ ᱫᱟᱲᱮᱭᱟᱜ ᱠᱟᱱᱟᱢ ᱡᱮ ᱵᱟᱝᱟ ᱨᱟᱹᱠᱷᱤ ᱛᱚᱞ ᱞᱮᱠᱷᱟᱱ ᱤᱧ ᱵᱚᱭᱦᱟ ᱢᱤᱥᱨᱟ ᱦᱩᱭᱱᱟ, ᱛᱚᱵᱮ ᱫᱤᱥᱚᱢ ᱦᱚᱲ ᱞᱟᱹᱭ ᱟᱠᱚ ᱢᱮ ᱡᱮ ᱤᱧ ᱵᱟᱵᱟ ᱱᱚᱰᱮ ᱵᱚᱦᱚᱜ ᱨᱤᱧ ᱛᱚᱞᱟᱭ ᱠᱷᱟᱱ ᱫᱚ ᱤᱧ ᱵᱟᱵᱟ ᱠᱟᱱᱟᱭ, ᱡᱮ ᱦᱚᱴᱚᱜ ᱨᱤᱧ ᱛᱚᱞᱟᱭ ᱠᱷᱟᱱ ᱫᱚ ᱤᱧ ᱟᱭᱳ ᱦᱩᱭᱱᱟ᱾ ᱢᱤᱫᱴᱟᱝ ᱦᱩᱭᱱᱟ ᱠᱟᱛᱷᱟ, ᱵᱟᱝᱟ ᱥᱮ? ᱟᱵᱚ ᱧᱮᱞ ᱢᱟ, ᱟᱵᱚ ᱱᱚᱣᱟ ᱪᱮᱫᱟᱜ ᱵᱚ ᱢᱟᱱᱟᱣ ᱵᱟᱛᱟᱣᱮᱫ? ᱠᱤᱪᱷᱩ ᱟᱵᱚ ᱵᱩᱫᱽᱫᱷᱤᱡᱤᱵᱤ ᱠᱚ ᱢᱮᱱᱟᱜ ᱠᱚᱜᱮᱭᱟ, ᱢᱮᱱ ᱮᱫᱟ ᱠᱚ ᱡᱮ ᱵᱟᱝᱟ ᱨᱟᱹᱠᱷᱤ ᱫᱚ ᱟᱞᱚᱵᱚᱱ ᱵᱮᱵᱷᱟᱨ ᱢᱟ, ᱟᱞᱚᱵᱚᱱ ᱤᱭᱟᱹ ᱢᱟ᱾ ᱱᱚᱣᱟ ᱫᱚ ᱠᱟᱨᱚᱱ ᱠᱟᱱᱟ ᱜᱮ᱾ ᱪᱮᱫᱟᱜ? ᱟᱵᱚ ᱧᱮᱞ ᱢᱟ, ᱟᱵᱚ ᱢᱤᱫᱴᱟᱝ ᱪᱮᱫ ᱞᱮᱠᱟᱨᱮ ᱟᱵᱚ ᱩᱯᱨᱩᱢ ᱵᱚ ᱵᱮᱱᱟᱣ ᱛᱟᱵᱚ ᱟᱵᱚᱣᱟᱜ ᱠᱟᱞᱪᱟᱨ, ᱦᱮᱸ ᱥᱮ? ᱟᱵᱚᱣᱟᱜ ᱠᱟᱞᱪᱟᱨ ᱛᱟᱞᱟᱨᱮ ᱮᱴᱟᱜᱟᱜ ᱪᱮᱫᱟᱜ ᱵᱚᱱ ᱵᱚᱞᱚ ᱦᱚᱪᱚᱭᱟ? ᱟᱵᱚ ᱡᱟᱦᱟᱸ ᱛᱤᱥ ᱡᱟᱦᱟᱱᱟᱜ ᱵᱚ ᱵᱚᱸᱜᱟ ᱵᱩᱨᱩᱜ ᱠᱟᱱᱟ, ᱵᱟᱝᱠᱤ ᱡᱟᱦᱮᱨ ᱠᱚᱨᱮ, ᱟᱪᱪᱷᱟ, ᱫᱤᱠᱩ ᱪᱮᱫ ᱟᱵᱚᱣᱟᱜ ᱨᱮᱠᱚ ᱦᱤᱡᱩᱜ ᱠᱟᱱᱟ? ᱵᱟᱝᱟ ᱥᱮ? ᱛᱚᱵᱮ ᱟᱵᱚ ᱟᱠᱚᱣᱟᱜ ᱪᱟᱞᱟᱜ ᱵᱚᱱ ᱪᱮᱫᱟᱜ? ᱟᱵᱚ ᱡᱟᱦᱟᱸ ᱛᱤᱥ ᱜᱮ ᱡᱟᱦᱟᱱᱟᱜ ᱜᱮ ᱦᱩᱭᱩᱜ, ᱢᱟᱱ ᱞᱤᱭᱟ ᱥᱚᱦᱨᱟᱭ ᱮᱱᱟᱵᱚᱱ, ᱟᱵᱚ ᱥᱚᱦᱨᱟᱭ ᱯᱚᱨᱚᱵᱽ ᱵᱚᱱ ᱢᱟᱱᱟᱣᱮᱫᱟ, ᱟᱠᱚ ᱫᱚ ᱡᱟᱦᱟᱱᱟᱜ ᱜᱮ ᱫᱤᱯᱟᱵᱚᱞᱤ ᱠᱚ ᱢᱟᱱᱟᱣᱮᱫᱟ, ᱟᱠᱚᱣᱟᱜ ᱨᱮᱫᱚ ᱟᱵᱚ ᱪᱟᱜ ᱵᱚ ᱥᱮᱞᱮᱫᱚᱜᱼᱟ? ᱟᱠᱚ ᱟᱵᱚᱣᱟᱜ ᱨᱮ ᱵᱟᱠᱚ ᱥᱮᱞᱮᱫᱚᱜ ᱠᱟᱱᱟ, ᱟᱵᱚ ᱚᱸᱰᱮ ᱥᱮᱱ ᱪᱮᱫ ᱞᱟᱹᱠᱛᱤ ᱠᱟᱱᱟ? ᱡᱟᱦᱮᱨ ᱵᱚᱸᱜᱟ ᱨᱮ ᱵᱟᱠᱚ ᱥᱩᱨ ᱫᱟᱲᱮᱭᱟᱜ ᱠᱟᱱᱟ, ᱵᱟᱠᱚ ᱜᱚᱲ ᱟᱵᱚᱱ ᱠᱟᱱᱟ, ᱟᱵᱚᱨᱮᱱ ᱵᱚᱸᱜᱟ ᱵᱩᱨᱩ ᱠᱚ ᱦᱤᱨᱠᱟᱹ ᱟᱠᱚ ᱠᱟᱱᱟ, ᱵᱟᱴ ᱟᱵᱚ ᱟᱠᱚᱨᱮᱱ, ᱟᱵᱚ ᱚᱸᱰᱮ ᱪᱮᱫᱟᱜ ᱥᱮᱞᱮᱫ ᱫᱚᱨᱠᱟᱨ? ᱱᱚᱣᱟ ᱫᱚ ᱵᱟᱹᱧ ᱢᱮᱱᱟ ᱡᱮ ᱩᱱᱠᱩ ᱵᱚᱸᱜᱟ ᱠᱷᱟᱨᱟᱯ ᱟᱠᱚ, ᱱᱩᱠᱩ ᱵᱚᱸᱜᱟ ᱵᱮᱥ ᱟᱠᱚ, ᱚᱱᱠᱟᱱ ᱠᱟᱛᱷᱟ ᱫᱚ ᱵᱟᱝ ᱠᱟᱱᱟ᱾ ᱵᱚᱸᱜᱟ ᱫᱚ ᱥᱚᱢᱟᱱ ᱜᱮᱭᱟ ᱠᱚ, ᱡᱟᱨ ᱡᱮᱢᱚᱱ ᱟᱠᱚ ᱞᱮᱠᱟ ᱫᱚ ᱟᱠᱚ ᱞᱮᱠᱟ ᱠᱚ ᱥᱮᱵᱟ ᱠᱚᱣᱟ, ᱟᱵᱚ ᱫᱚ ᱟᱵᱚ ᱞᱮᱠᱟ, ᱦᱮᱸ ᱥᱮ? ᱚᱱᱠᱟᱜᱮ ᱟᱵᱚᱣᱟᱜ ᱡᱟᱦᱟᱸ ᱠᱟᱞᱪᱟᱨ ᱠᱟᱱᱟ, ᱟᱵᱚ ᱫᱚ ᱟᱵᱚ ᱜᱮᱵᱚ ᱟᱯᱱᱟᱨᱟ, ᱟᱠᱚᱣᱟᱜ ᱥᱮ ᱟᱵᱚ ᱥᱚᱲᱚ ᱵᱚᱞᱚ ᱦᱚᱪᱚᱭᱟ᱾ ᱱᱚᱰᱮ ᱟᱵᱚ ᱢᱤᱫᱴᱟᱝ ᱩᱯᱨᱩᱢ ᱪᱤᱠᱟᱹᱛᱮ ᱵᱮᱱᱟᱜ ᱠᱟᱱᱟ, ᱦᱮᱸ ᱥᱮ? ᱵᱟᱝ ᱡᱩᱛᱩᱜᱼᱟ᱾ ᱚᱱᱟ ᱠᱟᱛᱷᱟ ᱜᱮ ᱱᱚᱣᱟ ᱨᱟᱹᱠᱷᱤ ᱦᱚᱸ, ᱟᱵᱚ ᱫᱚ ᱨᱟᱹᱠᱷᱤ ᱡᱟᱦᱟᱸ ᱟᱵᱚ ᱧᱮᱞ ᱢᱟ, ᱡᱟᱦᱟᱸ ᱜᱮ ᱱᱤᱡᱮᱨ ᱨᱮᱱ ᱜᱚᱲᱚᱢ ᱦᱟᱲᱟᱢ ᱵᱟᱠᱷᱟᱱ ᱵᱩᱰᱷᱤ ᱟᱭᱳ ᱠᱚ ᱠᱩᱞᱤ ᱠᱚᱢᱟ ᱡᱮ ᱱᱚᱣᱟ, ᱦᱮᱸ ᱵᱩᱰᱷᱤ ᱟᱭᱳ, ᱡᱮ ᱱᱚᱣᱟ ᱨᱟᱹᱠᱷᱤ ᱫᱚ ᱪᱮᱫ ᱟᱯᱮ ᱵᱤᱫᱟᱹᱞ ᱦᱚᱸᱠᱚ ᱛᱚᱞ ᱟᱠᱟᱫ ᱛᱮ? ᱩᱱᱠᱩ ᱞᱟᱹᱭᱟ ᱠᱚ ᱵᱟᱝ᱾ ᱢᱮᱱᱠᱷᱟᱱ ᱱᱤᱛᱚᱜ ᱞᱟᱹᱭᱟ ᱠᱚ ᱧᱮᱞ ᱟᱹᱜᱩ ᱟᱠᱟᱫ, ᱤᱧ ᱵᱟᱵᱟ ᱵᱤᱫᱟᱹᱞ ᱛᱚᱞ ᱟᱠᱟᱫ ᱠᱚ᱾ ᱢᱤᱫᱴᱟᱝ ᱠᱟᱛᱷᱟ, ᱡᱟᱦᱟᱸ ᱛᱤᱱᱟᱹᱜ ᱜᱮ ᱟᱵᱚ ᱱᱤᱛᱚᱜ ᱧᱮᱞ ᱮᱫᱟ ᱵᱚᱱ, ᱢᱟᱱ ᱞᱤᱭᱟ ᱡᱮᱢᱚᱱ ᱱᱤᱛᱚᱜ ᱜᱩᱛᱩ ᱮᱱᱮᱡ ᱠᱚ ᱦᱮᱡ ᱟᱠᱟᱱᱟ, ᱦᱮᱸ ᱥᱮ? ᱱᱟᱦᱟ ᱱᱟᱠᱟ ᱰᱷᱚᱯᱠᱟ ᱰᱷᱚᱯᱠᱟ ᱨᱮ ᱮᱠᱫᱚᱢ ᱮᱱᱮᱡ ᱜᱚᱫ ᱠᱟᱜᱼᱟ ᱠᱚ᱾ ᱟᱫᱚ ᱩᱱᱠᱩ ᱛᱟᱭᱚᱢ ᱛᱮ ᱪᱮᱫ ᱠᱚ ᱪᱮᱫᱚᱜᱼᱟ? ᱟᱵᱚᱨᱮᱱ ᱜᱤᱫᱽᱨᱟᱹ ᱯᱤᱫᱽᱨᱟᱹ ᱪᱮᱫ ᱠᱚ ᱞᱟᱹᱭᱟ? ᱡᱮ ᱵᱟᱝ ᱟᱞᱮ ᱫᱚ ᱱᱚᱝᱠᱟ ᱜᱮᱞᱮ ᱪᱮᱫ ᱟᱹᱜᱩ ᱟᱠᱟᱫᱟ, ᱱᱚᱝᱠᱟ ᱜᱩᱛᱩ ᱮᱱᱮᱡ ᱜᱮᱞᱮ ᱪᱮᱫ ᱟᱠᱟᱫᱟ, ᱟᱞᱮ ᱫᱚ ᱫᱚᱝ ᱞᱟᱜᱽᱲᱮ ᱠᱚᱫᱚ ᱵᱟᱞᱮ ᱵᱟᱲᱟᱭᱟ, ᱱᱚᱣᱟ ᱠᱚᱫᱚ ᱟᱞᱮ ᱴᱷᱮᱱ ᱵᱟᱝ ᱦᱮᱞᱟᱜᱼᱟ, ᱚᱱᱮ ᱚᱱᱟ ᱥᱛᱷᱤᱛᱤ ᱦᱤᱡᱩᱜᱼᱟ᱾ ᱚᱱᱠᱟ ᱜᱮ ᱡᱮᱢᱚᱱ ᱨᱟᱹᱠᱷᱤ ᱦᱚᱸ ᱱᱚᱣᱟ ᱫᱚ ᱛᱟᱞᱟᱢᱟᱞᱟ ᱨᱮ ᱟᱵᱚ ᱩᱱᱠᱩ ᱧᱮᱞ ᱛᱮᱵᱚᱱ ᱪᱮᱫ ᱟᱠᱟᱫᱟ, ᱚᱱᱟ ᱪᱤᱠᱟᱹ ᱟᱵᱚ ᱡᱚᱛᱚ ᱠᱚᱴᱷᱮᱱ ᱨᱤᱠᱩᱭᱮᱥᱴ ᱦᱩᱭᱩᱜ ᱠᱟᱱᱟ, ᱟᱵᱚ ᱛᱮ ᱟᱵᱚ ᱩᱯᱨᱩᱢ ᱵᱚᱱ ᱫᱚᱦᱚᱭ ᱢᱟ, ᱦᱮᱸ ᱥᱮ? ᱟᱵᱚ ᱛᱮ ᱟᱵᱚᱣᱟᱜ ᱠᱟᱞᱪᱟᱨ ᱵᱚᱱ ᱵᱟᱧᱪᱟᱣ ᱫᱚᱦᱚᱭᱟᱵᱚᱱ, ᱦᱮᱸ? ᱟᱨ ᱮᱴᱟᱜ ᱠᱚᱣᱟᱜ, ᱪᱷᱟᱹᱛᱤᱠ ᱠᱚᱣᱟᱜ ᱟᱵᱚ ᱥᱟᱶᱛᱟ ᱛᱟᱞᱟ ᱨᱮ ᱵᱟᱵᱚᱱ ᱥᱚᱲᱚ ᱵᱚᱞᱚ ᱦᱚᱪᱚᱭᱟ᱾ ᱪᱮᱫᱟᱜ ᱟᱵᱚᱣᱟᱜ ᱟᱠᱚ ᱮᱠᱥᱮᱯᱴ ᱟᱵᱚ ᱵᱟᱝᱟ ᱥᱮ? ᱛᱚᱵᱮ ᱟᱵᱚ ᱪᱮᱫᱟᱜ ᱟᱵᱚ ᱟᱠᱚ ᱥᱣᱤᱠᱟᱨ ᱟᱵᱚᱱ? ᱟᱠᱚᱣᱟᱜ ᱵᱟᱝᱟ᱾ ᱟᱵᱚ ᱫᱚ ᱟᱵᱚ ᱞᱮᱠᱟ, ᱟᱠᱚ ᱟᱠᱚ ᱞᱮᱠᱟ, ᱵᱟᱥ ᱟᱵᱚᱣᱟᱜ ᱟᱵᱚ ᱠᱟᱞᱪᱟᱨ ᱵᱚ ᱵᱟᱧᱪᱟᱣ ᱫᱚᱦᱚᱭᱟ, ᱟᱠᱚ ᱟᱠᱚ ᱵᱟᱧᱪᱟᱣ ᱫᱚᱦᱚᱭᱮᱫᱟ, ᱦᱮᱸ ᱥᱮ? ᱠᱟᱛᱷᱟ ᱫᱚ ᱱᱚᱣᱟ ᱠᱟᱱᱟ, ᱟᱵᱚᱣᱟᱜ ᱢᱤᱫᱴᱟᱝ ᱩᱯᱨᱩᱢ ᱵᱚ ᱫᱚᱦᱚᱭᱮᱫᱟ ᱡᱮ ᱵᱟᱝᱟ ᱟᱞᱮ ᱦᱚᱸ ᱟᱞᱮᱭᱟᱜ ᱠᱟᱞᱪᱟᱨ ᱫᱚ ᱱᱚᱝᱠᱟ ᱠᱟᱱᱟ, ᱦᱮᱸ? ᱥᱟᱶᱛᱟ ᱦᱚᱸ ᱵᱟᱝ ᱞᱟᱹᱭ ᱦᱩᱭ ᱢᱟ ᱡᱮ ᱤᱧ ᱫᱚ, ᱦᱮᱸ, ᱡᱮ ᱱᱚᱣᱟ ᱥᱟᱱᱛᱟᱲ ᱥᱟᱶᱛᱟ ᱨᱤᱱᱤᱡ ᱦᱚᱲ ᱠᱟᱹᱱᱟᱹᱧ ᱢᱮᱱᱛᱮ᱾ ᱴᱷᱤᱠ ᱜᱮᱭᱟ? ᱛᱚᱵᱮ ᱟᱵᱚ ᱱᱚᱣᱟ ᱟᱥᱟᱭ ᱱᱚᱣᱟ ᱵᱷᱤᱰᱤᱭᱳ, ᱠᱷᱟᱴᱚ ᱢᱟᱪᱷᱟ ᱵᱷᱤᱰᱤᱭᱳ ᱟᱹᱰᱤ ᱦᱮᱞᱯᱯᱷᱩᱞ ᱟᱯᱮ ᱞᱟᱹᱜᱤᱫ ᱦᱩᱭᱩᱜᱼᱟ᱾ ᱛᱚᱵᱮ ᱟᱥᱟᱭᱟᱹᱧ ᱡᱚᱛᱚ ᱥᱮᱭᱟᱨ ᱟᱠᱚ ᱛᱟᱵᱚᱱ ᱯᱮ᱾ ᱟᱨ ᱢᱤᱫᱴᱟᱝ ᱠᱟᱛᱷᱟ, ᱤᱧ ᱯᱟᱦᱴᱟ ᱠᱷᱚᱱ ᱡᱚᱛᱚ ᱠᱚ ᱟᱹᱰᱤ ᱟᱭᱢᱟ ᱥᱟᱨᱦᱟᱣ᱾ ᱜᱚᱢᱦᱟ ᱯᱚᱨᱚᱵᱽ ᱥᱟᱨ ᱥᱟᱹᱜᱩᱱ ᱠᱚ ᱛᱟᱵᱚᱱᱟᱯᱮ, ᱱᱟᱯᱟᱭ ᱜᱮ ᱜᱚᱢᱦᱟ ᱯᱚᱨᱚᱵᱽ ᱨᱮ ᱠᱟᱨᱟᱢ ᱠᱚ ᱱᱟᱯᱟᱭ ᱯᱮ ᱫᱚᱱᱟ, ᱢᱤᱫ ᱦᱚᱲ ᱡᱚᱡᱚᱢ ᱥᱮᱫ ᱠᱷᱟᱱ ᱢᱤᱫ ᱦᱚᱲ ᱞᱮᱸᱜᱟ ᱥᱮᱫ ᱟᱞᱚ, ᱦᱮᱸ ᱥᱮ? ᱡᱚᱛᱚ ᱜᱮ ᱱᱟᱯᱟᱭ ᱛᱮ ᱯᱟᱨᱟᱵᱚᱜ ᱛᱟᱵᱚᱱ ᱯᱮ, ᱦᱟᱲᱟᱢ ᱦᱟᱯᱲᱟᱢ ᱠᱚ ᱦᱟᱺᱰᱤ ᱠᱚ ᱪᱚᱰᱚᱨ ᱟᱠᱚ ᱛᱟᱵᱚᱱ ᱯᱮ᱾ ᱛᱚᱵᱮ ᱱᱚᱣᱟ ᱡᱟᱦᱟᱸ ᱨᱟᱹᱠᱷᱤ ᱫᱚ ᱟᱞᱚᱵᱚᱱ ᱛᱚᱞ ᱢᱟ, ᱟᱵᱚᱣᱟᱜ ᱠᱟᱞᱪᱟᱨ ᱥᱳᱥᱟᱭᱴᱤ, ᱟᱵᱚᱣᱟᱜ ᱡᱟᱦᱟᱸ ᱠᱟᱞᱪᱟᱨ ᱫᱚ ᱵᱟᱧᱪᱟᱣ ᱵᱚᱱ ᱫᱚᱦᱚᱭ ᱢᱟ ᱱᱤᱦᱟᱹᱛ᱾ ᱛᱚᱵᱮ ᱥᱟᱱᱟᱢ ᱠᱚ ᱫᱚᱦᱲᱟ ᱛᱮ ᱡᱚᱦᱟᱨ, ᱦᱤᱨᱞᱟᱹ ᱢᱟᱨᱟᱝ ᱵᱩᱨᱩ, ᱱᱮᱠᱥᱴ ᱵᱷᱤᱰᱤᱭᱳ ᱨᱮᱵᱚᱱ ᱧᱟᱯᱟᱢᱟ, ᱫᱚᱦᱲᱟ ᱛᱮ ᱡᱚᱦᱟᱨ᱾